ᱨᱚᱲ᱾ ᱨᱚᱲ ᱫᱚ ᱚᱠᱟ ᱵᱚ ᱢᱮᱛᱟᱜ ᱠᱟᱱᱟ? ᱢᱚᱱᱮ ᱨᱮ ᱛᱟᱨᱠᱚᱜ ᱠᱟᱱ, ᱟᱹᱭᱠᱟᱹᱜ ᱠᱟᱱ, ᱟᱹᱭᱟᱹ ᱢᱮᱱᱮᱫ, ᱟᱹᱭᱠᱟᱹᱣ ᱛᱮᱫ ᱯᱷᱩᱴᱮᱞ ᱚᱪᱚᱭ ᱞᱟᱹᱜᱤᱫ ᱢᱚᱪᱟ ᱨᱮᱭᱟᱜ ᱥᱟᱰᱮ ᱜᱮ ᱨᱚᱲ ᱵᱚ ᱢᱮᱛᱟᱜ ᱠᱟᱱᱟ᱾ ᱱᱚᱜᱼᱚᱭ ᱡᱟᱦᱟᱸ ᱵᱚ ᱨᱚᱲ ᱠᱟᱱ ᱫᱚ, ᱢᱚᱪᱟ ᱨᱮ ᱡᱟᱦᱟᱸ ᱥᱟᱰᱮ ᱠᱟᱱ, ᱱᱚᱣᱟ ᱜᱮ ᱨᱚᱲ ᱵᱚ ᱢᱮᱛᱟᱜ ᱠᱟᱱᱟ᱾ ᱚᱱᱟ ᱛᱟᱭᱚᱢ ᱨᱚᱱᱚᱲ, ᱢᱮᱱᱫᱚ ᱵᱟᱝᱞᱟᱛᱮ ᱚᱠᱟ ᱵᱮᱠᱚᱨᱚᱱ ᱥᱮ ᱤᱝᱨᱮᱡᱤ ᱛᱮ ᱜᱨᱟᱢᱟᱨ ᱠᱚ ᱢᱮᱛᱟᱜ ᱠᱟᱱ, ᱟᱫᱚ ᱥᱟᱱᱛᱟᱲᱤ ᱛᱮ ᱚᱱᱟ ᱨᱚᱱᱚᱲ ᱫᱚ ᱚᱠᱟ ᱵᱚ ᱢᱮᱛᱟᱜ ᱠᱟᱱᱟ? ᱛᱚ ᱱᱚᱰᱮ ᱨᱚᱱᱚᱲ ᱫᱚ ᱱᱚᱝᱠᱟ ᱵᱚᱱ ᱞᱟᱹᱭᱫᱟ, ᱨᱚᱲ ᱠᱚ ᱡᱩᱛ ᱥᱟᱺᱦᱤᱡ ᱨᱚᱲ ᱜᱟᱱ ᱚᱪᱚᱭ ᱨᱮᱭᱟᱜ ᱫᱷᱟᱹᱨ ᱥᱩᱛᱩᱨ ᱜᱮ ᱨᱚᱱᱚᱲ ᱫᱚ᱾ ᱛᱚ ᱨᱚᱱᱚᱲ ᱛᱮᱫᱚ ᱱᱚᱝᱠᱟᱱ ᱟᱹᱱ ᱟᱹᱨᱤ ᱠᱚ ᱢᱮᱱᱟᱜᱼᱟ, ᱡᱟᱦᱟᱸ ᱨᱚᱲ ᱠᱚ, ᱡᱟᱦᱟᱸ ᱟᱹᱱ ᱟᱹᱨᱤ ᱫᱟᱲᱮ ᱛᱮ ᱥᱮ ᱫᱷᱟᱹᱨ ᱛᱮ ᱥᱩᱫᱷᱨᱟᱹᱣ ᱥᱮ ᱥᱩᱛᱩᱨ ᱠᱟᱜ ᱜᱟᱱᱚᱜᱼᱟ, ᱚᱱᱟᱜᱮ ᱨᱚᱱᱚᱲ ᱵᱚ ᱢᱮᱛᱟᱜ ᱠᱟᱱᱟ᱾ ᱛᱚ ᱚᱱᱠᱟᱜᱮ ᱟᱨᱦᱚᱸ ᱱᱚᱰᱮ ᱚᱠᱟ ᱫᱟᱲᱮ ᱛᱮᱵᱚ ᱨᱚᱲ ᱠᱟᱱᱟ? ᱛᱚ ᱟᱵᱚ ᱚᱠᱟ ᱫᱟᱲᱮ ᱛᱮᱵᱚ ᱨᱚᱲ ᱠᱟᱱᱟ, ᱱᱚᱜᱼᱚ ᱱᱚᱣᱟ ᱦᱚᱸ ᱵᱟᱰᱟᱭ ᱡᱚᱝ ᱨᱮᱭᱟᱜ ᱞᱟᱹᱠᱛᱤ ᱫᱚ ᱢᱮᱱᱟᱜ ᱜᱮᱭᱟ᱾ ᱛᱚ ᱚᱱᱟ ᱜᱮᱵᱚ ᱵᱟᱰᱟᱭ ᱡᱚᱝ ᱜᱮ᱾ ᱟᱵᱚ ᱢᱩ ᱛᱮ ᱟᱨ ᱢᱚᱪᱟ ᱛᱮᱦᱚᱸ ᱦᱚᱭ ᱵᱚ ᱥᱟᱦᱮᱫ ᱟᱫᱮᱨ ᱜᱮᱭᱟ᱾ ᱛᱚ ᱨᱚᱲ ᱡᱚᱦᱚᱜ ᱚᱱᱟ ᱦᱚᱭ ᱢᱚᱪᱟ ᱥᱮᱫ ᱛᱮᱵᱚ ᱚᱰᱚᱠ ᱚᱪᱚᱭᱮᱫᱟ, ᱩᱱ ᱡᱚᱦᱚᱜ ᱟᱞᱟᱝ ᱩᱞᱴᱟᱹᱣ ᱟᱛᱮᱫ, ᱞᱩᱴᱤ ᱠᱤᱱ ᱡᱚᱯᱚᱴᱮᱫ ᱟᱛᱮᱫ, ᱦᱩᱰᱤᱧ ᱢᱟᱨᱟᱝ ᱪᱟᱦᱟᱵ ᱟᱛᱮᱫ, ᱚᱱᱟ ᱦᱚᱭ ᱠᱚ ᱛᱟᱹᱯᱤᱧ ᱚᱪᱚᱭᱮᱫᱟ ᱵᱚᱱ᱾ ᱟᱫᱚ ᱚᱱᱟ ᱦᱚᱭ ᱵᱚᱱ ᱡᱟᱦᱟᱸ ᱵᱚᱱ ᱛᱟᱹᱯᱤᱧ ᱚᱪᱚᱭᱮᱫ ᱢᱚᱪᱟ ᱨᱮ, ᱚᱱᱟ ᱫᱟᱲᱮ ᱛᱮᱵᱚ ᱨᱚᱲ ᱠᱟᱱᱟ᱾ ᱱᱚᱜᱼᱚ ᱱᱚᱣᱟ ᱡᱟᱦᱟᱸ ᱢᱚᱪᱟ ᱨᱮ, ᱢᱚᱪᱟ ᱡᱟᱦᱟᱸ ᱞᱩᱴᱤ ᱠᱤᱱ ᱛᱟᱹᱯᱤᱧᱚᱜ ᱠᱟᱱ ᱫᱚ, ᱟᱨ ᱱᱚᱜᱼᱚᱭ ᱡᱮ ᱡᱟᱦᱟᱸ ᱥᱟᱰᱮᱜ ᱠᱟᱱ ᱫᱚ, ᱱᱚᱣᱟ ᱥᱟᱰᱮ ᱛᱮᱫ ᱜᱮ ᱥᱮ ᱚᱱᱟ ᱫᱟᱲᱮ ᱛᱮᱜᱮ ᱟᱵᱚ ᱵᱚᱱ ᱨᱚᱲ ᱠᱟᱱᱟ, ᱥᱮ ᱱᱚᱣᱟ ᱥᱟᱰᱮ ᱛᱮᱫ ᱜᱮ ᱨᱚᱲ ᱵᱚ ᱢᱮᱛᱟᱜ ᱠᱟᱱᱟ᱾ ᱚᱠᱚᱭ ᱦᱚᱲᱟᱜ ᱟᱞᱟᱝ ᱛᱤᱱ ᱞᱮᱠᱟᱭ ᱩᱞᱴᱟᱹᱣ ᱫᱟᱲᱮᱭᱟᱜᱼᱟ, ᱩᱱᱤ ᱩᱱᱟᱹᱜ ᱞᱮᱠᱟᱭ ᱨᱚᱲ ᱫᱟᱲᱮᱭᱟᱜᱼᱟ᱾ ᱚᱱᱟ ᱫᱚ ᱦᱮᱣᱟ ᱫᱟᱲᱮ ᱛᱮᱦᱚᱸ ᱦᱩᱭᱩᱜ ᱜᱮᱭᱟ᱾ ᱛᱚ ᱡᱚᱛᱚ ᱦᱚᱲᱟᱜ ᱫᱚ ᱵᱟᱝ ᱥᱚᱢᱟᱱᱟ, ᱟᱨ ᱥᱚᱢᱟᱱ ᱫᱚ ᱵᱟᱵᱚᱱ ᱨᱚᱲ ᱫᱟᱲᱮᱭᱟᱜᱼᱟ᱾ ᱚᱠᱚᱭ ᱚᱠᱟ ᱞᱮᱠᱟ ᱟᱞᱟᱝ ᱮ ᱩᱞᱴᱟᱹᱣ ᱫᱟᱲᱮᱭᱟᱜᱼᱟ, ᱩᱱᱤ ᱚᱱᱠᱟᱭ ᱨᱚᱲ ᱫᱟᱲᱮᱭᱟᱜᱼᱟ, ᱟᱨ ᱚᱱᱟ ᱫᱚ ᱦᱮᱣᱟ ᱪᱮᱛᱟᱱ ᱨᱮᱜᱮ ᱜᱟᱱᱚᱜᱼᱟ ᱥᱮ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱫᱟᱨᱟᱭᱟᱜ ᱵᱷᱤᱰᱤᱭᱳ ᱨᱮ ᱟᱨᱦᱚᱸ ᱧᱟᱯᱟᱢ ᱦᱩᱭᱩᱜᱼᱟ᱾